ᱚᱠᱟᱨᱮ? ᱠᱟᱴᱟᱯᱟᱱᱤ᱾ ᱟᱨ ᱱᱮᱨᱮ ᱯᱨᱟᱭᱤᱡᱽ ᱧᱟᱢ ᱠᱟᱛᱮ ᱪᱮᱫ ᱵᱤᱱ ᱨᱟᱹᱥᱠᱟᱹ ᱵᱤᱱ ᱟᱴᱠᱟᱨ ᱫᱟ ᱪᱮᱠᱟ? ᱵᱚᱦᱩᱛ ᱨᱟᱹᱥᱠᱟᱹ, ᱚᱲᱟᱜ ᱨᱮᱦᱚᱸ ᱟᱹᱞᱤᱧ ᱜᱮᱠᱚ ᱠᱩᱥᱤᱭᱟᱞᱤᱧᱟ᱾ ᱮᱠᱫᱚᱢ, ᱮᱠᱫᱚᱢ᱾ ᱛᱚ ᱥᱟᱱᱟᱢ ᱠᱚ ᱡᱚᱦᱟᱨ ᱜᱮ ᱤᱧ ᱯᱟᱥᱴᱟ ᱥᱮᱫ ᱠᱷᱚᱱ᱾ ᱟᱨ ᱛᱮᱦᱮᱧ ᱟᱨ ᱢᱤᱫᱴᱤᱡ ᱵᱞᱚᱜ ᱵᱷᱤᱰᱤᱭᱳ ᱟᱹᱜᱩ ᱠᱟᱛᱮ ᱱᱟᱦᱟᱜ ᱟᱯᱮ ᱠᱚ ᱛᱟᱞᱟ ᱨᱮ ᱦᱤᱡᱩᱜ ᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱦᱮᱡ ᱥᱮᱴᱮᱨ ᱩᱛᱟᱹᱨ ᱟᱠᱟᱱᱟ ᱱᱟᱦᱟᱜ ᱠᱤᱥᱟᱱᱰᱤ᱾ ᱟᱨ ᱱᱚᱣᱟ ᱫᱚ ᱛᱤᱨᱤᱝ ᱜᱷᱟᱹᱴᱤ ᱡᱟᱥᱴ ᱞᱟᱛᱟᱨ ᱨᱮ ᱱᱟᱦᱟᱜ ᱢᱮᱱᱟᱜᱼᱟ, ᱚᱱᱟ ᱵᱩᱨᱩ ᱞᱟᱛᱟᱨ ᱨᱮ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱦᱟᱱᱟ ᱚᱱᱟ ᱵᱩᱨᱩ ᱡᱟᱦᱟᱸ ᱱᱚᱣᱟ ᱫᱚ ᱛᱤᱨᱤᱝ ᱜᱷᱟᱹᱴᱤ ᱨᱮᱭᱟᱜ ᱵᱩᱨᱩ ᱠᱟᱱᱟ᱾ ᱞᱟᱛᱟᱨ ᱨᱮᱜᱮ ᱢᱤᱫᱴᱤᱡ ᱠᱤᱥᱟᱱᱰᱤ, ᱠᱚᱯᱮ ᱨᱟᱫᱩᱲ, ᱚᱱᱮ ᱚᱱᱟ ᱟᱹᱛᱩ ᱠᱚ ᱥᱩᱨ ᱨᱮᱭᱟᱜ ᱱᱟᱦᱟᱜ᱾ ᱟᱨ ᱱᱚᱣᱟ ᱫᱚ ᱱᱟᱦᱟᱜ ᱠᱤᱥᱟᱱᱰᱤ ᱱᱟᱦᱟᱜ᱾ ᱟᱨ ᱠᱤᱥᱟᱱᱰᱤ ᱨᱮᱭᱟᱜ ᱥᱯᱚᱴ ᱨᱮᱜᱮ ᱱᱟᱦᱟᱜ ᱤᱧ ᱦᱮᱡ ᱥᱮᱴᱮᱨ ᱟᱠᱟᱱᱟ᱾ ᱟᱨ ᱱᱚᱰᱮ ᱱᱚᱜᱼᱚᱭ ᱱᱚᱝᱠᱟ ᱱᱟᱦᱟᱜ ᱥᱯᱚᱴ ᱠᱚ ᱫᱚᱦᱚ ᱠᱟᱜᱼᱟ ᱠᱤᱪᱷᱩ ᱜᱟᱱ ᱱᱟᱦᱟᱜ᱾ ᱟᱨ ᱱᱚᱰᱮ ᱵᱚᱱ ᱧᱮᱞᱮᱫᱼᱟ ᱱᱟᱦᱟᱜ ᱱᱚᱰᱮ ᱪᱟᱢᱚᱪ ᱜᱩᱞᱤ ᱨᱮᱥ, ᱥᱟᱶᱛᱮ ᱟᱨᱦᱚᱸ ᱪᱮᱫ ᱪᱮᱫ ᱥᱯᱚᱴ ᱠᱚ ᱱᱟᱦᱟᱜ ᱦᱤᱡᱩᱜ ᱠᱟᱱᱟ ᱱᱟᱦᱟᱜ, ᱧᱮᱞ ᱟᱵᱚᱱ ᱱᱟᱦᱟᱜ᱾ ᱴᱷᱤᱠ ᱜᱮᱭᱟ, ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱟᱹᱵᱤᱱ ᱫᱚ ᱚᱠᱟᱨᱮ ᱚᱲᱟᱜ ᱫᱚ? ᱯᱟᱴᱟᱯᱟᱱᱤ᱾ ᱟᱨ ᱱᱚᱣᱟ ᱡᱟᱦᱟᱸ ᱱᱤᱛᱚᱜ ᱱᱟᱜ ᱥᱯᱚᱴ ᱵᱤᱱ ᱟᱬᱜᱚ ᱞᱮᱱᱟ, ᱪᱮᱫ ᱥᱯᱚᱴ ᱠᱟᱱ ᱛᱟᱦᱮᱱᱟ? ᱦᱟᱨ ᱱᱟᱭ ᱵᱩᱡᱷᱟᱹᱣ᱾ चम्मच, चम्मच। हाँ। और आपका नाम क्या है? शोभा सरदार। और गांव का नाम? पटापानी। बहुत अच्छा। जो अभी आपको स्पोर्ट में भाग लेके जो प्राइज मिला, आपको कितना अच्छा? बहुत अच्छा लगा। हाँ, और इसके पहले भी आपने प्राइज ले चुके हैं क्या? नहीं, नहीं लिए। फर्स्ट बार। प्रयास करते रहिए, हाँ। आगे बढ़िए। हाँ। ᱛᱚ ᱯᱷᱟᱭᱱᱟᱞᱤ ᱱᱤᱛᱚᱜ ᱱᱟᱦᱟᱜ ᱡᱟᱦᱟᱸ ᱚᱱᱟ ᱵᱷᱚᱞᱤᱵᱚᱞ ᱠᱷᱮᱞ ᱱᱟᱦᱟᱜ, ᱚᱱᱟ ᱯᱩᱨᱟᱹ ᱠᱚᱢᱯᱞᱤᱴᱞᱤ ᱪᱟᱹᱞᱩ ᱟᱠᱟᱱ ᱜᱮᱭᱟ ᱱᱟᱦᱟᱜ, ᱨᱮᱜᱩᱞᱟᱨ ᱨᱮ ᱢᱮᱱᱟᱜᱼᱟ᱾ ᱟᱨ ᱱᱤᱛᱚᱜ ᱚᱱᱟ ᱵᱚᱞ, ᱪᱮᱫ ᱤᱧ ᱢᱮᱱᱟ, ᱟᱱᱫᱟᱨ ᱵᱟᱦᱟᱨ ᱠᱷᱮᱞ ᱱᱟᱦᱟᱜ ᱟᱨᱚ ᱠᱚ ᱥᱴᱟᱨᱴ ᱞᱟᱹᱜᱤᱫ ᱱᱟᱦᱟᱜ᱾ ᱟᱨ ᱚᱱᱟᱨᱮ ᱯᱟᱨᱴᱤᱥᱤᱯᱮᱱᱴ ᱵᱟᱠᱷᱨᱟ ᱱᱟᱦᱟᱜ ᱯᱩᱨᱟᱹ ᱜᱤᱫᱽᱨᱟᱹ ᱠᱚ ᱟᱨ ᱵᱤᱴᱤ ᱛᱟᱠᱚ ᱠᱚ ᱱᱟᱦᱟᱜ ᱯᱩᱨᱟᱹ ᱠᱚ ᱪᱟᱞᱟᱜ ᱠᱟᱱᱟ ᱱᱟᱦᱟᱜ ᱟᱱᱫᱟᱨ ᱵᱟᱦᱟᱨ ᱜᱮᱢ ᱨᱮ ᱱᱟᱦᱟᱜ ᱯᱟᱨᱴᱤᱥᱤᱯᱮᱱᱴ ᱞᱟᱹᱜᱤᱫ ᱛᱮ ᱱᱟᱦᱟᱜ᱾ ᱟᱹᱰᱤ ᱨᱟᱹᱥᱠᱟᱹ ᱜᱮ ᱱᱟᱦᱟᱜ᱾ ᱟᱨ ᱡᱟᱹᱥᱛᱤ ᱠᱟᱛᱮ ᱱᱟᱦᱟᱜ ᱞᱟᱹᱭᱟ ᱡᱮ ᱱᱚᱰᱮ ᱫᱚ ᱢᱩᱰᱟᱹ ᱠᱚ ᱠᱟᱱ ᱜᱮᱭᱟ ᱱᱟᱦᱟᱜ, ᱢᱩᱰᱟᱹ ᱛᱮᱜᱮ ᱡᱟᱹᱥᱛᱤ ᱠᱚ ᱨᱚᱲ ᱠᱟᱱᱟ᱾ ᱟᱨ ᱟᱵᱚ ᱢᱟ ᱵᱟᱵᱚ ᱵᱟᱲᱟᱭᱟ ᱱᱟᱦᱟᱜ᱾ ᱟᱨ ᱢᱤᱫ ᱵᱟᱨ ᱵᱤᱴᱤ ᱛᱟᱠᱚ, ᱫᱟᱹᱭ ᱛᱟᱠᱚ ᱱᱟᱦᱟᱜ ᱠᱚ ᱠᱩᱞᱤᱭᱮᱫ ᱠᱚᱣᱟ ᱱᱟᱦᱟᱜ᱾ ᱦᱮᱸ, ᱠᱚᱢᱤᱴᱤ ᱢᱮᱢᱵᱟᱨ, ᱟᱵᱚ ᱩᱱᱟᱹᱜ ᱢᱮᱱ ᱞᱮᱠᱷᱟᱱ ᱵᱚᱱ ᱵᱷᱩᱞᱟᱹᱣᱟ᱾ ᱱᱤᱡᱮᱨᱟᱜ ᱯᱟᱨᱴᱤ ᱵᱚᱱ ᱧᱮᱞᱮᱭᱟ᱾ ᱠᱚᱢᱤᱴᱤ ᱢᱮᱢᱵᱟᱨ, ᱮᱱᱠᱷᱟᱱ ᱦᱤᱱᱫᱤ ᱛᱮ ᱨᱚᱲ ᱱᱟᱦᱟᱜ ᱠᱚ ᱩᱱᱟᱹᱜ ᱢᱮᱱ ᱞᱮᱠᱷᱟᱱ ᱵᱚᱱ ᱵᱷᱩᱞᱟᱹᱣᱟ ᱱᱟᱦᱟᱜ᱾ ᱯᱟᱨᱴᱤ ᱵᱚᱱ ᱧᱮᱞᱮᱭᱟ᱾ ᱟᱨ ᱱᱚᱰᱮᱱᱟᱜ बाहर, अंदर, बाहर, अंदर, बाहर, अंदर, बाहर, अंदर, अंदर, बाहर, अंदर, बाहर, इन, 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 अंदर, बाहर। ᱟᱹᱵᱤᱱ ᱫᱚ ᱚᱠᱟᱨᱮᱱ? ᱚᱲᱟᱜ ᱫᱚ ᱚᱠᱟᱨᱮ? ᱠᱟᱴᱟᱯᱟᱱᱤ᱾ ᱚ, ᱟᱨ ᱦᱚᱣᱟᱨ ᱡᱟᱦᱟᱸ ᱥᱯᱳᱨᱴ ᱛᱟᱦᱮᱸ ᱠᱟᱱᱟ, ᱱᱮᱨᱮ ᱫᱚ ᱪᱮᱫ ᱥᱯᱳᱨᱴ ᱨᱮ ᱯᱨᱟᱭᱤᱡᱽ ᱵᱮᱱ ᱧᱟᱢ ᱟᱠᱟᱫᱟ? ᱟᱱᱫᱟᱨ ᱵᱟᱦᱟᱨ᱾ ᱟᱱᱫᱟᱨ ᱵᱟᱦᱟᱨ᱾ ᱟᱨ ᱱᱤᱭᱟᱹ ᱫᱚ ᱯᱨᱚᱛᱷᱚᱢ ᱯᱨᱟᱭᱤᱡᱽ ᱠᱟᱱᱟ? ᱦᱳᱭ᱾ ᱟᱪᱪᱷᱟ, ᱴᱷᱤᱠ ᱜᱮᱭᱟ, ᱵᱤᱡᱚᱭ ᱠᱩᱥᱤ᱾ ᱟᱨ ᱱᱮᱨᱮ ᱫᱚ ᱯᱷᱟᱥᱴ ᱵᱟᱨ ᱵᱤᱱ ᱦᱮᱡ ᱠᱟᱱᱟ ᱪᱮ ᱟᱨᱚ ᱟᱭᱟᱨ ᱛᱮᱵᱤᱱ ᱦᱮᱡ ᱵᱟᱲᱟ ᱟᱠᱟᱱᱟ? ᱟᱭᱟᱨ ᱛᱮᱜᱮ ᱞᱤᱧ ᱦᱮᱡ ᱵᱟᱲᱟ ᱟᱠᱟᱱᱟ᱾ ᱚ, ᱱᱮᱨᱮ ᱯᱨᱟᱭᱤᱡᱽ ᱧᱟᱢ ᱠᱟᱛᱮ ᱪᱮᱫ ᱵᱤᱱ ᱨᱟᱹᱥᱠᱟᱹ ᱵᱤᱱ ᱟᱴᱠᱟᱨ ᱫᱟ ᱪᱮᱠᱟ? ᱵᱚᱦᱩᱛ ᱨᱟᱹᱥᱠᱟᱹ, ᱚᱲᱟᱜ ᱨᱮᱦᱚᱸ ᱟᱹᱞᱤᱧ ᱜᱮᱠᱚ ᱠᱩᱥᱤᱭᱟᱞᱤᱧᱟ᱾ ᱮᱠᱫᱚᱢ, ᱮᱠᱫᱚᱢ᱾ ᱱᱤᱝᱠᱟ ᱜᱮ ᱟᱨᱚ ᱮᱴᱟᱜ ᱠᱚᱨᱮ ᱯᱟᱨᱴᱤᱥᱤᱯᱮᱴ ᱦᱟᱛᱟᱣ ᱠᱟᱛᱮ ᱯᱨᱟᱭᱤᱡᱽ ᱦᱟᱛᱟᱣ ᱵᱤᱱ, ᱴᱷᱤᱠ ᱜᱮᱭᱟ? ᱟᱨ ᱱᱤᱛᱚᱜ ᱫᱚ ᱱᱟᱦᱟᱜ ᱯᱩᱨᱟᱹ ᱯᱨᱟᱭᱤᱡᱽ ᱮᱢ ᱪᱟᱯᱟᱞ ᱱᱟᱦᱟᱜ ᱱᱤᱛᱚᱜ ᱪᱟᱹᱞᱩ ᱟᱠᱟᱱᱟ᱾ ᱠᱩᱞᱤ ᱠᱚᱣᱟ ᱵᱚᱱ ᱱᱚᱣᱟ ᱫᱚ ᱪᱮᱫ ᱨᱮᱭᱟᱜ ᱯᱨᱟᱭᱤᱡᱽ ᱠᱟᱱᱟ ᱟᱨ ᱚᱠᱟ ᱠᱷᱚᱱ ᱱᱟᱦᱟᱜ᱾ ᱟᱹᱵᱤᱱ ᱫᱚ ᱚᱲᱟᱜ ᱫᱚ ᱚᱠᱟᱨᱮ? ᱠᱟᱴᱟᱯᱟᱱᱤ᱾ ᱠᱟᱴᱟᱯᱟᱱᱤ᱾ ᱟᱨ ᱱᱤᱭᱟᱹ ᱦᱚᱣᱟᱨ ᱡᱟᱦᱟᱸ ᱯᱨᱟᱭᱤᱡᱽ ᱵᱤᱱ ᱧᱟᱢ ᱠᱮᱫ, ᱱᱤᱭᱟᱹ ᱫᱚ ᱥᱯᱳᱨᱴ ᱪᱮᱫ ᱛᱟᱦᱮᱸ ᱠᱟᱱᱟ? Magic ball. Magic ball. ᱦᱮᱸ᱾ ᱟᱨ ᱯᱨᱚᱛᱷᱚᱢ ᱯᱨᱟᱭᱤᱡᱽ ᱞᱮᱠᱟᱛᱮ ᱟᱹᱵᱤᱱ ᱵᱤᱱ ᱦᱟᱛᱟᱣ ᱠᱮᱫ ᱪᱮ? ᱦᱳᱭ, ᱯᱷᱟᱥᱴ ᱯᱨᱟᱭᱤᱡᱽ᱾ ᱚᱱᱠᱟ ᱟᱨᱚ ᱟᱭᱟᱨ ᱛᱮᱵᱤᱱ ᱦᱟᱛᱟᱣ ᱵᱟᱲᱟ ᱟᱠᱟᱫ ᱪᱮ ᱱᱤᱭᱟᱹ ᱫᱚ ᱯᱷᱟᱥᱴ ᱴᱟᱭᱤᱢ? ᱵᱚᱦᱩᱛ ᱵᱟᱨ ᱞᱤᱧ ᱦᱟᱛᱟᱣ ᱠᱟᱜᱼᱟ, ᱱᱮ ᱵᱟᱨ ᱫᱚ ᱪᱟᱨ ᱵᱟᱨ ᱞᱤᱧ ᱦᱟᱛᱟᱣ ᱠᱟᱜᱼᱟ᱾ ᱦᱮᱸ᱾ ᱪᱮᱫ ᱪᱮᱦᱨᱟ, ᱟᱨᱚ ᱱᱤᱝᱠᱟ ᱜᱮ ᱯᱟᱨᱴᱤᱥᱤᱯᱮᱴ ᱦᱟᱛᱟᱣ ᱵᱤᱱ, ᱟᱨᱚ ᱡᱮᱢᱚᱱ ᱟᱜᱮ ᱥᱮᱫ ᱜᱮ ᱥᱮᱱᱚᱜ ᱵᱤᱱ᱾ ᱴᱷᱤᱠ, ᱴᱷᱤᱠ᱾ ᱟᱨ ᱟᱹᱵᱤᱱ ᱫᱚ ᱫᱤᱫᱤ ᱚᱲᱟᱜ ᱫᱚ ᱚᱠᱟᱨᱮ? ᱛᱷᱟᱨ ᱠᱚᱛᱷᱟ ᱢᱚᱭᱫᱟᱱ, ᱠᱟᱴᱟᱯᱟᱱᱤ᱾ ᱠᱟᱴᱟᱯᱟᱱᱤ। प्राइज है? मैजिक बॉल का। मैजिक बॉल का सेकंड प्राइज है? हाँ, सेकंड प्राइज। ये फर्स्ट, पहला बार है? नहीं, पहली बार। पहली बार। और प्राइज मिल के कैसा लग रहा है आपको? अभी अच्छा लग रहा है। हाँ। वैसे और आगे बढ़ते रहिए। और ᱱᱚᱜᱼᱚᱭ ᱱᱚᱝᱠᱟ ᱱᱟᱦᱟᱜ ᱱᱚᱰᱮ ᱱᱟᱦᱟᱜ ᱯᱨᱟᱭᱤᱡᱽ ᱠᱤᱱ ᱧᱟᱢ ᱟᱠᱟᱫ ᱱᱩᱠᱤᱱ ᱫᱤᱫᱤ ᱛᱟᱹᱠᱤᱱ ᱱᱟᱦᱟᱜ᱾ ᱟᱨ ᱟᱹᱵᱤᱱ ᱢᱟ ᱱᱟᱦᱟᱜ ᱢᱟᱲᱟᱝ ᱟᱜ ᱩᱯᱨᱩᱢ ᱢᱟ ᱱᱟᱦᱟᱜ ᱞᱤᱧ ᱵᱟᱰᱟᱭ ᱠᱮᱜᱼᱟ ᱱᱟᱦᱟᱜ, ᱟᱹᱵᱤᱱ ᱢᱟᱲᱟᱝ ᱦᱚᱸ ᱢᱤᱫᱴᱤᱡ ᱯᱨᱟᱭᱤᱡᱽ ᱵᱤᱱ ᱧᱟᱢ ᱠᱮᱜᱼᱟ ᱪᱮ? ᱦᱳᱭ, ᱫᱚ ᱴᱷᱚ ᱢᱟᱨᱟᱝ ᱯᱨᱟᱭᱤᱡᱽ ᱞᱤᱧ ᱧᱟᱢ ᱞᱮᱫ, ᱦᱚᱣᱟᱨ ᱮᱠ ᱴᱷᱚ, ᱛᱤᱱᱴᱮ ᱯᱨᱟᱭᱤᱡᱽ ᱞᱤᱧ ᱨᱟᱠᱟᱵ ᱠᱟᱜ ᱛᱤᱥᱤ᱾ ᱟᱪᱪᱷᱟ, ᱟᱪᱪᱷᱟ, ᱛᱤᱱ ᱴᱷᱚ? ᱦᱮᱸ᱾ ᱚ, ᱵᱤᱡᱚᱭ ᱨᱟᱹᱥᱠᱟᱹ ᱨᱮᱭᱟᱜ ᱠᱟᱹᱡᱤ ᱠᱟᱱᱟ ᱛᱚᱵᱮ, ᱛᱤᱱ ᱴᱷᱚ ᱯᱨᱟᱭᱤᱡᱽ? ᱢᱟᱨᱟᱝ ᱵᱟᱞᱮ᱾ ᱟᱨ ᱱᱚᱢᱚ ᱫᱚ ᱪᱮᱫ? ᱵᱟᱥᱚᱱᱛᱤ ᱥᱟᱨᱫᱟ᱾ ᱟᱪᱪᱷᱟ, ᱴᱷᱤᱠ ᱜᱮᱭᱟ᱾ ᱟᱨ ᱱᱤᱝᱠᱟ ᱟᱹᱵᱤᱱ ᱛᱤᱥᱤᱧ ᱱᱤᱭᱟᱹ ᱯᱨᱟᱭᱤᱡᱽ ᱧᱟᱢ ᱠᱟᱛᱮ ᱪᱮᱫ ᱞᱮᱠᱟ ᱨᱟᱹᱥᱠᱟᱹ ᱵᱤᱱ ᱟᱹᱭᱠᱟᱹᱣ? ᱫᱚᱢᱮ ᱨᱟᱹᱥᱠᱟᱹ ᱜᱮᱞᱤᱧ ᱟᱫᱟ ᱠᱮᱜᱼᱟ, ᱛᱤᱥᱤᱧ ᱜᱮ ᱯᱷᱟᱥᱴ ᱵᱟᱨ ᱞᱤᱧ ᱤᱫᱤ ᱛᱟᱦᱮᱸ᱾ ᱚ, ᱯᱷᱟᱥᱴ ᱴᱟᱭᱤᱢ ᱛᱤᱥᱤᱧ ᱜᱮ? ᱦᱳᱭ, ᱯᱷᱟᱥᱴ ᱴᱟᱭᱤᱢ ᱛᱤᱥᱤᱧ᱾ ᱱᱤᱝᱠᱟ ᱜᱮ ᱟᱨᱦᱚᱸ ᱯᱟᱨᱴᱤᱥᱤᱯᱮᱴ ᱵᱤᱱ ᱟᱨ ᱱᱤᱝᱠᱟ ᱯᱨᱟᱭᱤᱡᱽ ᱵᱤᱱ ᱧᱟᱢᱮᱜᱼᱟ, ᱱᱤᱝᱠᱟ ᱜᱮ ᱨᱟᱹᱥᱠᱟᱹ ᱟᱫᱚ ᱪᱮᱫ? ᱦᱳᱭ᱾ ᱴᱷᱤᱠ᱾ ᱟᱨ ᱱᱚᱜᱼᱚᱭ ᱱᱚᱝᱠᱟ ᱩᱱᱠᱩ ᱫᱟᱹᱭ ᱛᱟᱠᱚ ᱠᱚ ᱛᱟᱦᱮᱸ ᱠᱟᱱᱟ ᱛᱟᱦᱮᱸᱫ ᱱᱚᱰᱮ ᱱᱟᱦᱟᱜ ᱯᱨᱟᱭᱤᱡᱽ ᱠᱚ ᱧᱟᱢ ᱠᱮᱜᱼᱟ ᱱᱟᱦᱟᱜ᱾ ᱟᱨ ᱩᱱᱤ ᱡᱟᱦᱟᱸᱭ ᱟᱭᱳ ᱦᱚᱲ ᱱᱟᱦᱟᱜ ᱛᱟᱦᱮᱸ ᱠᱟᱱᱟ ᱫᱟᱹᱭ, ᱩᱱᱤ ᱫᱚ ᱯᱮᱭᱟ ᱯᱮᱭᱟ ᱯᱨᱟᱭᱤᱡᱽ ᱮ ᱧᱟᱢ ᱠᱮᱫ ᱛᱟᱦᱮᱸᱫ ᱱᱚᱣᱟ ᱜᱚᱰᱟ ᱠᱷᱚᱱ ᱜᱮ ᱱᱟᱦᱟᱜ᱾ ᱮᱱᱠᱷᱟᱱ ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ, ᱞᱟᱹᱭ ᱢᱮ᱾ ᱮᱱᱠᱷᱟᱱ ᱚᱱᱟᱜᱤᱧ ᱢᱮᱱᱟ, ᱱᱚᱝᱠᱟ ᱯᱟᱨᱴᱤᱥᱤᱯᱮᱱᱴ ᱫᱚ ᱦᱟᱛᱟᱣ ᱱᱤᱦᱟᱹᱛᱤ ᱜᱮᱭᱟ᱾ ᱟᱨ ᱢᱟᱱᱮ ᱱᱤᱡᱮ ᱛᱮᱫ ᱛᱮ ᱢᱤᱫᱴᱤᱡ ᱜᱚᱨᱚᱵᱽ ᱨᱮᱭᱟᱜ ᱠᱟᱛᱷᱟ ᱠᱟᱱᱟ ᱠᱤ ᱱᱚᱝᱠᱟ ᱢᱤᱫᱴᱤᱡ ᱯᱟᱨᱴᱤᱥᱤᱯᱮᱱᱴ ᱨᱮᱢ ᱦᱟᱛᱟᱣ ᱞᱮᱠᱷᱟᱱ ᱡᱮ ᱵᱟᱝᱜᱮ ᱟᱢᱟᱜ ᱡᱟᱦᱟᱸ ᱪᱷᱮᱛᱨᱚ ᱨᱮ ᱟᱢ ᱱᱤᱡᱮ ᱛᱮᱫ ᱛᱮᱫᱚ ᱵᱟᱢ ᱵᱟᱰᱟᱭ ᱠᱟᱜᱼᱟ ᱡᱮ ᱤᱧ ᱛᱤᱱᱟᱹᱜ ᱪᱮᱫ ᱤᱧ ᱫᱟᱲᱮᱭᱟᱜᱼᱟ, ᱵᱟᱹᱧ ᱫᱟᱲᱮᱭᱟᱜᱼᱟ᱾ ᱞᱮᱠᱤᱱ ᱟᱢ ᱡᱚᱠᱷᱚᱱ ᱚᱱᱟ ᱪᱷᱮᱛᱨᱚ ᱨᱮᱢ ᱟᱬᱜᱚᱱᱟ, ᱮᱱᱠᱷᱟᱱ ᱱᱤᱦᱟᱹᱛ ᱢᱤᱫᱴᱤᱡ ᱢᱚᱧᱡᱤᱞᱮᱢ ᱧᱟᱢ ᱠᱷᱟᱱ ᱟᱢ ᱨᱮ ᱠᱩᱥᱤ ᱨᱟᱹᱥᱠᱟᱹ ᱟᱹᱭᱠᱟᱹᱜᱼᱟ, ᱮᱱᱠᱷᱟᱱ ᱟᱢ ᱱᱤᱦᱟᱹᱛᱤ ᱚᱱᱟ ᱨᱮ ᱡᱳᱨᱥᱳᱨᱮᱢ ᱪᱷᱩᱴᱟᱹᱜᱼᱟ᱾ ᱚᱱᱠᱟ ᱜᱮ ᱛᱮᱦᱮᱧ ᱱᱩᱠᱤᱱ ᱫᱤᱫᱤ ᱛᱟᱹᱠᱤᱱ ᱟᱹᱰᱤ ᱠᱩᱨᱩᱢᱩᱴᱩ ᱠᱤᱱ ᱪᱷᱩᱴᱟᱹᱣ ᱞᱮᱱᱟ ᱟᱨ ᱛᱮᱦᱮᱧ ᱟᱹᱠᱤᱱᱟᱜ ᱱᱚᱣᱟ ᱢᱚᱧᱡᱤᱞ ᱫᱷᱟᱹᱵᱤᱡ ᱠᱤᱱ ᱥᱮᱴᱮᱨ ᱮᱱᱟ᱾ ᱛᱚ ᱤᱧ ᱥᱮᱫ ᱠᱷᱚᱱ ᱥᱟᱭ ᱥᱟᱭ ᱥᱟᱨᱦᱟᱣ ᱡᱮ ᱯᱮᱭᱟ ᱯᱨᱟᱭᱤᱡᱽ ᱧᱟᱢ ᱞᱟᱹᱜᱤᱫ ᱛᱮ᱾ ᱟᱨ ᱡᱟᱦᱟᱸᱭ ᱠᱚ ᱱᱚᱝᱠᱟ ᱜᱮ ᱥᱯᱳᱨᱴ ᱠᱚᱨᱮ ᱯᱮ ᱦᱤᱡᱩᱜ ᱠᱟᱱᱟ ᱟᱨ ᱵᱟᱯᱮ ᱯᱟᱨᱴᱤᱥᱤᱯᱮᱱᱴ ᱮᱜᱼᱟ, ᱛᱚ ᱩᱱᱠᱩ ᱵᱟᱠᱷᱨᱟ ᱢᱤᱫᱴᱤᱡ ᱜᱮ ᱞᱟᱹᱭ ᱠᱟᱛᱷᱟ ᱡᱮ ᱵᱟᱝᱜᱮ ᱟᱯᱮ ᱦᱚᱸ ᱯᱨᱟᱭᱤᱡᱽ ᱫᱚ ᱧᱟᱢ ᱯᱮ ᱵᱟᱯᱮ ᱧᱟᱢᱟ, ᱢᱮᱱᱠᱷᱟᱱ ᱢᱤᱫᱴᱤᱡ ᱯᱟᱨᱴᱤᱥᱤᱯᱮᱱᱴ ᱫᱚ ᱱᱤᱦᱟᱹᱛᱤ ᱜᱮ ᱫᱚᱨᱠᱟᱨᱚᱜᱼᱟ᱾ ᱛᱚ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱛᱮᱦᱮᱧ ᱫᱚ ᱱᱤᱝᱠᱟᱹ ᱫᱷᱟᱨᱟ ᱜᱤᱧ ᱫᱮᱠᱷᱟᱣ ᱟᱯᱮ ᱠᱟᱱᱟ ᱱᱟᱜ᱾ ᱱᱤᱭᱟᱹ ᱥᱟᱶ ᱛᱮᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱟ᱾ ᱟᱨ ᱟᱹᱰᱤ ᱜᱟᱱ ᱧᱤᱫᱟᱹ ᱤᱫᱤᱭᱮᱱᱟ ᱟᱨ ᱦᱚᱲ ᱠᱚᱦᱚᱸ ᱠᱚ ᱵᱷᱤᱲ ᱤᱫᱤᱭᱮᱱᱟ᱾ ᱟᱨ ᱱᱤᱭᱟᱹ ᱯᱨᱟᱭᱤᱡᱽ ᱮᱢ ᱪᱟᱞ ᱥᱟᱶ ᱛᱮᱜᱮ ᱱᱟᱜ ᱱᱚᱣᱟ ᱵᱷᱤᱰᱤᱭᱳ ᱫᱚᱧ ᱢᱩᱪᱟᱹᱫᱟ᱾